ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱫᱮᱞᱟᱵᱚᱱ ᱜᱟᱛᱮ, ᱛᱮᱦᱮᱧ ᱢᱤᱫᱴᱮᱱ ᱱᱚᱝᱠᱟᱱ ᱢᱩᱠᱷᱭᱚᱢᱚᱱᱛᱨᱤ ᱡᱟᱦᱟᱸᱭ ᱫᱚ 2 ᱥᱟᱞ ᱨᱮ ᱯᱟᱨᱴᱤ ᱵᱮᱱᱟᱣ ᱠᱮᱫᱟ ᱟᱨ ᱚᱱᱟ ᱨᱟᱡᱽ ᱨᱮᱱ ᱢᱩᱠᱷᱭᱚᱢᱚᱱᱛᱨᱤ ᱵᱮᱱᱟᱣ ᱮᱱᱟ᱾ ᱟᱨ ᱩᱱᱤ ᱫᱚ ᱚᱜᱽᱱᱤ ᱯᱚᱨᱤᱠᱪᱷᱟ, ᱡᱟᱦᱟᱸ ᱥᱮᱸᱜᱮᱞ ᱨᱮᱭᱟᱜ ᱯᱚᱨᱤᱠᱪᱷᱟ, ᱯᱷᱞᱳᱨ ᱴᱮᱥᱴ ᱨᱮ ᱯᱩᱨᱟᱹ ᱯᱩᱨᱟᱹ ᱯᱷᱩᱞ ᱵᱚᱦᱩᱢᱚᱛ ᱛᱮ ᱚᱸᱰᱮ ᱡᱤᱛᱟᱹᱣ ᱮᱱᱟᱭ ᱥᱮ ᱥᱚᱫᱚᱨ ᱠᱮᱫᱟ ᱟᱭᱟᱜ ᱯᱷᱞᱳᱨ ᱴᱮᱥᱴ ᱨᱮ ᱯᱷᱩᱞ ᱵᱚᱦᱩᱢᱚᱛ᱾ ᱛᱚ ᱚᱠᱚᱭ ᱠᱟᱱᱟᱭ ᱱᱩᱭ ᱟᱨ ᱚᱠᱟᱨᱮᱱ ᱠᱟᱱᱟᱭ, ᱱᱚᱣᱟ ᱠᱚ ᱵᱟᱠᱷᱨᱟ ᱛᱮᱜᱮ ᱫᱮᱞᱟᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱟᱫᱚ ᱜᱟᱛᱮ ᱠᱚ, ᱫᱮᱞᱟᱵᱚᱱ ᱵᱤᱱᱟᱹ ᱵᱤᱞᱚᱢ ᱠᱟᱛᱮ ᱱᱚᱣᱟ ᱵᱷᱤᱰᱤᱭᱳ ᱵᱚᱱ ᱥᱩᱨᱩ ᱠᱟᱜ ᱨᱮᱜᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱪᱟᱞᱟᱣᱮᱱ ᱫᱤᱱ ᱨᱮ ᱯᱟᱸᱪᱴᱤ ᱨᱟᱡᱽ ᱨᱮ ᱢᱩᱠᱷᱭᱚᱢᱚᱱᱛᱨᱤ ᱞᱟᱹᱜᱤᱫ ᱪᱩᱱᱟᱣ ᱦᱩᱭᱱᱟ, ᱭᱟᱱᱤ ᱵᱤᱫᱷᱟᱱ ᱥᱚᱵᱷᱟ ᱪᱩᱱᱟᱣ ᱦᱩᱭᱱᱟ, ᱵᱟᱪᱷᱱᱟᱣ ᱦᱩᱭᱱᱟ᱾ ᱛᱚᱵᱮ ᱱᱚᱣᱟ ᱯᱟᱸᱪᱴᱤ ᱢᱩᱫᱽᱨᱮ ᱛᱮᱦᱮᱧ ᱟᱵᱚ ᱫᱚ ᱢᱤᱫᱴᱮᱱ ᱨᱟᱡᱽ ᱨᱮᱭᱟᱜ ᱵᱚᱱ ᱜᱟᱞᱢᱟᱨᱟᱜᱼᱟ, ᱡᱟᱦᱟᱸ ᱫᱚ ᱛᱟᱢᱤᱞᱱᱟᱰᱩ᱾ ᱱᱚᱣᱟ ᱫᱚ ᱢᱤᱫᱴᱮᱱ ᱱᱚᱝᱠᱟ ᱱᱟᱢᱰᱟᱠ ᱡᱟᱭᱜᱟ ᱠᱟᱱᱟ ᱥᱮ ᱧᱩᱛᱩᱢᱟᱱᱟᱜ ᱡᱟᱭᱜᱟ ᱠᱟᱱᱟ, ᱪᱮᱫᱟᱜ ᱥᱮ ᱱᱚᱰᱮ ᱫᱚ ᱢᱟᱦᱟᱡᱽ 2 ᱥᱟᱞ ᱨᱮᱭᱟᱜ ᱯᱟᱨᱴᱤ ᱵᱮᱱᱟᱣ ᱠᱟᱛᱮ ᱢᱤᱫᱴᱮᱱ ᱟᱹᱰᱤ ᱢᱟᱨᱟᱝ ᱯᱟᱨᱴᱤ ᱵᱮᱱᱟᱣ ᱠᱮᱫᱟ᱾ ᱟᱨ ᱯᱟᱨᱴᱤ ᱵᱮᱱᱟᱣ ᱠᱟᱛᱮ ᱩᱱᱤ ᱫᱚ ᱢᱩᱠᱷᱭᱚᱢᱚᱱᱛᱨᱤ ᱦᱚᱸᱭ ᱵᱮᱱᱟᱣ ᱩᱛᱟᱹᱨ ᱮᱱᱟ᱾ 2 ᱥᱟᱞ ᱨᱮᱭᱟᱜ ᱡᱟᱦᱟᱸ ᱯᱟᱨᱴᱤ ᱵᱮᱱᱟᱣ ᱠᱮᱫᱟ, ᱚᱱᱟ ᱫᱚ TVK ᱠᱚ ᱢᱮᱛᱟᱜ ᱠᱟᱱᱟ᱾ ᱱᱚᱣᱟ ᱫᱚ ᱛᱟᱢᱤᱞᱱᱟᱰᱩ ᱨᱮᱭᱟᱜ ᱠᱟᱱᱟ᱾ ᱟᱫᱚ ᱛᱟᱢᱤᱞ ᱛᱮ ᱱᱚᱣᱟ ᱧᱩᱛᱩᱢ ᱢᱮᱱᱟᱜᱼᱟ᱾ ᱟᱨ ᱱᱩᱭ ᱛᱟᱢᱤᱞᱱᱟᱰᱩ ᱨᱮᱱ ᱫᱚ ᱡᱟᱦᱟᱸᱭ ᱱᱤᱛᱚᱜ ᱢᱩᱠᱷᱭᱚᱢᱚᱱᱛᱨᱤ ᱵᱮᱱᱟᱣ ᱮᱱᱟ, ᱩᱱᱤ ᱫᱚ ᱠᱟᱱᱟᱭ ᱵᱤᱡᱚᱭ ᱛᱷᱟᱞᱟᱯᱟᱛᱤ, ᱭᱟᱱᱤ ᱠᱤ ᱩᱱᱤᱭᱟᱜ ᱯᱩᱨᱟᱹ ᱧᱩᱛᱩᱢ ᱫᱚ ᱡᱳᱥᱮᱯᱷ ᱵᱤᱡᱚᱭ ᱛᱷᱟᱞᱟᱯᱟᱛᱤ᱾ ᱱᱩᱭ ᱫᱚ ᱢᱤᱫᱴᱮᱱ ᱠᱨᱤᱥᱪᱟᱱ ᱢᱩᱠᱷᱭᱚᱢᱚᱱᱛᱨᱤ ᱠᱟᱱᱟᱭ᱾ ᱟᱨ ᱱᱚᱣᱟ ᱨᱟᱡᱽ ᱨᱮ ᱮᱠᱮᱱ 4 ᱞᱟᱠᱷ ᱜᱟᱱ ᱜᱮ ᱤᱥᱟᱹᱭ ᱦᱚᱲ ᱫᱚ ᱢᱮᱱᱟᱜ ᱠᱚᱣᱟ, ᱵᱟᱹᱠᱤ 6-7 ᱠᱟᱨᱳᱲ ᱦᱤᱱᱫᱩ ᱫᱷᱚᱨᱚᱢ ᱢᱟᱱᱟᱣ ᱦᱚᱲ ᱢᱮᱱᱟᱜ ᱠᱚᱣᱟ᱾ ᱮᱱᱛᱮᱦᱚᱸ ᱱᱩᱭ ᱱᱚᱰᱮ ᱠᱚ ᱵᱟᱪᱷᱱᱟᱣ ᱠᱮᱫᱮᱭᱟ ᱟᱨ ᱢᱩᱠᱷᱭᱚᱢᱚᱱᱛᱨᱤ ᱠᱚ ᱵᱮᱱᱟᱣ ᱠᱮᱫᱮᱭᱟ᱾ ᱜᱟᱛᱮ ᱠᱚ, ᱵᱤᱡᱚᱭ ᱫᱚᱵᱚᱱ ᱵᱟᱲᱟᱭ ᱜᱮᱭᱟ, ᱥᱟᱣᱩᱛᱷ ᱯᱷᱤᱞᱢ ᱨᱮᱱ ᱦᱤᱨᱳᱭ ᱛᱟᱦᱮᱸ ᱞᱮᱱᱟ, ᱢᱟᱱᱮ ᱛᱟᱢᱤᱞ ᱯᱷᱤᱞᱢ ᱨᱮᱱ ᱥᱩᱯᱟᱨ ᱥᱴᱟᱨ ᱦᱚᱸ ᱠᱟᱱᱟᱭ᱾ ᱟᱨ ᱱᱩᱭ ᱨᱮᱱ ᱯᱷᱮᱱ ᱯᱷᱚᱞᱳᱣᱟᱨ ᱫᱚ ᱯᱩᱨᱟᱹ ᱛᱟᱢᱤᱞᱱᱟᱰᱩ ᱨᱮ ᱢᱮᱱᱟᱜ ᱠᱚᱣᱟ, ᱥᱮ ᱮᱴᱟᱜ ᱨᱟᱡᱽ ᱠᱚᱨᱮ ᱦᱚᱸ ᱢᱮᱱᱟᱜ ᱠᱚᱣᱟ, ᱯᱩᱨᱟᱹ ᱵᱷᱟᱨᱚᱛ ᱫᱤᱥᱚᱢ ᱨᱮᱜᱮ ᱢᱮᱱᱟᱜ ᱠᱚᱣᱟ᱾ ᱱᱩᱭ ᱫᱚ ᱟᱹᱰᱤ ᱛᱟᱜᱽᱲᱟ ᱨᱳᱞ ᱠᱚ ᱢᱮᱱᱟᱜ ᱛᱟᱭᱟ, ᱟᱹᱰᱤ ᱵᱷᱟᱜᱮ ᱵᱷᱟᱜᱮ ᱨᱳᱞ ᱛᱟᱦᱮᱱᱟ᱾ ᱚᱱᱟ ᱤᱭᱟᱹᱛᱮ ᱱᱩᱭ ᱫᱚ ᱟᱹᱰᱤ ᱠᱚ ᱠᱩᱥᱤᱭᱟᱭᱟ᱾ ᱟᱨ ᱚᱱᱟ ᱛᱮᱜᱮ ᱱᱤᱛᱚᱜ ᱱᱚᱰᱮ ᱢᱩᱠᱷᱭᱚᱢᱚᱱᱛᱨᱤ ᱵᱮᱱᱟᱣ ᱠᱟᱛᱮ ᱱᱩᱭ ᱱᱚᱰᱮᱱᱟᱜ ᱯᱩᱨᱟᱹ ᱨᱟᱡᱽ ᱠᱚ ᱡᱤᱢᱟᱹᱣᱟᱫᱮᱭᱟ᱾ ᱟᱫᱚ ᱜᱟᱛᱮ ᱠᱚ, ᱩᱱᱤᱭᱟᱜ ᱯᱷᱞᱳᱨ ᱴᱮᱥᱴ ᱦᱩᱭᱮᱱ ᱛᱟᱭᱟ ᱟᱨ ᱱᱚᱣᱟ ᱯᱷᱞᱳᱨ ᱴᱮᱥᱴ ᱨᱮ ᱩᱱᱤ ᱫᱚ ᱯᱩᱨᱟᱹᱯᱩᱨᱤ, ᱢᱟᱱᱮ, ᱡᱟᱦᱟᱸ ᱨᱮ ᱱᱩᱠᱩ ᱱᱚᱰᱮᱱᱟᱜ ᱛᱟᱢᱤᱞᱱᱟᱰᱩ ᱨᱮᱫᱚ 118 ᱴᱤ ᱵᱤᱫᱷᱟᱭᱚᱠ ᱨᱮᱜᱮ ᱢᱩᱠᱷᱭᱚᱢᱚᱱᱛᱨᱤ ᱵᱮᱱᱟᱜ ᱨᱮᱭᱟᱜ ᱛᱟᱦᱮᱸ ᱠᱟᱱᱟ᱾ ᱢᱮᱱᱠᱷᱟᱱ ᱱᱩᱭ ᱨᱮᱱ ᱟᱡ ᱨᱮᱱ 107 ᱴᱤ ᱠᱚ ᱦᱩᱭ ᱞᱮᱱ ᱛᱟᱭᱟ, ᱭᱟᱱᱤ 108 ᱴᱤ᱾ ᱟᱫᱚ ᱵᱟᱨ ᱡᱟᱭᱜᱟ ᱠᱷᱚᱱ ᱪᱩᱱᱟᱣ ᱟᱡ ᱜᱮᱭ ᱛᱤᱸᱜᱩ ᱞᱮᱱᱟ, ᱛᱚ 107 ᱴᱤ ᱠᱚ ᱯᱷᱤᱞᱦᱟᱞ ᱢᱮᱱᱟᱜ ᱠᱚᱣᱟ᱾ ᱟᱨ ᱢᱤᱫᱴᱮᱱ ᱡᱟᱭᱜᱟ ᱨᱮᱫᱚ ᱢᱟᱱᱮ ᱤᱥᱛᱚᱯᱷᱟᱭ ᱮᱢ ᱠᱮᱫᱟ, ᱚᱸᱰᱮ ᱫᱚ ᱪᱩᱱᱟᱣ ᱟᱹᱣᱨᱤ ᱦᱩᱭᱩᱜᱼᱟ᱾ ᱛᱚ ᱱᱚᱰᱮ ᱱᱩᱭ ᱨᱮᱱ ᱟᱡ ᱨᱮᱱ 108 ᱴᱤ ᱠᱚ ᱦᱩᱭᱩᱜ ᱠᱟᱱᱟ ᱟᱨ ᱥᱟᱯᱳᱨᱴ ᱟᱫᱮ ᱠᱚ ᱵᱟᱨᱭᱟ ᱯᱮᱭᱟ ᱯᱟᱨᱴᱤ ᱠᱚ ᱥᱟᱯᱳᱨᱴ ᱟᱫᱮ ᱛᱮ ᱱᱩᱭ ᱨᱮᱱ ᱴᱳᱴᱟᱞ 121 ᱴᱤ ᱵᱤᱫᱷᱟᱭᱚᱠ ᱠᱚ ᱦᱩᱭᱮᱱ ᱛᱟᱭᱟ᱾ 121 ᱴᱤ ᱵᱤᱫᱷᱟᱭᱚᱠ ᱠᱚ ᱦᱩᱭᱮᱱ ᱛᱟᱭᱟ᱾ ᱯᱷᱞᱳᱨ ᱴᱮᱥᱴ ᱚᱠᱛᱮ ᱨᱮᱫᱚ ᱩᱱᱤ ᱟᱨᱦᱚᱸ 25-30 ᱴᱤ ᱵᱤᱫᱷᱟᱭᱚᱠ ᱠᱚ ᱜᱚᱲᱚ ᱟᱫᱮᱭᱟ᱾ ᱟᱨ ᱱᱚᱝᱠᱟᱛᱮ ᱱᱩᱭ ᱫᱚ ᱯᱩᱨᱟᱹ ᱯᱷᱩᱞ ᱵᱚᱦᱩᱢᱚᱛ ᱛᱮ ᱱᱚᱰᱮ ᱥᱟᱵᱤᱛ ᱠᱮᱫᱟᱭ᱾ ᱟᱨ ᱯᱩᱨᱟᱹ ᱢᱩᱠᱷᱭᱚᱢᱚᱱᱛᱨᱤ ᱵᱮᱱᱟᱣ ᱥᱟᱶ ᱛᱮᱜᱮ ᱱᱩᱭ ᱫᱚ ᱡᱟᱦᱟᱸ ᱣᱟᱫᱟ ᱟᱠᱟᱫ ᱛᱟᱦᱮᱱᱟᱭ, ᱚᱱᱟ ᱠᱚ ᱯᱩᱨᱟᱹᱣ ᱨᱮᱭᱟᱜ ᱮ ᱪᱮᱥᱴᱟᱭ ᱞᱟᱜᱟᱣ ᱠᱮᱫᱟ, ᱥᱮ ᱚᱱᱟ ᱠᱚ ᱯᱩᱨᱟᱹᱣ ᱞᱟᱹᱜᱤᱫ ᱛᱮ ᱟᱫᱮᱥ ᱮ ᱮᱢᱟᱜ ᱠᱚᱣᱟ᱾ ᱵᱤᱡᱽᱞᱤ ᱵᱤᱵᱷᱟᱜᱽ ᱦᱳ, ᱥᱟᱨᱟᱵ ᱵᱚᱱᱫᱤ ᱦᱳ, ᱟᱨᱦᱚᱸ ᱢᱚᱦᱤᱞᱟ ᱥᱩᱨᱚᱠᱪᱷᱟ ᱦᱳ, ᱱᱚᱝᱠᱟᱱᱟᱜ ᱟᱭᱢᱟ ᱞᱮᱠᱟᱱᱟᱜ ᱠᱟᱹᱢᱤ ᱠᱚ ᱡᱟᱦᱟᱸ ᱫᱚ ᱩᱱᱤᱭᱮ ᱮᱛᱚᱦᱚᱵ ᱠᱮᱫᱟ᱾ ᱟᱫᱚ ᱛᱤᱱᱟᱹᱜ ᱱᱩᱭ ᱱᱚᱣᱟ ᱟᱭᱟᱜ ᱣᱟᱫᱟᱭ ᱯᱩᱨᱟᱹᱣ ᱫᱟᱲᱮᱭᱟᱜ ᱠᱟᱱᱟ, ᱪᱮᱫ ᱞᱮᱠᱟᱛᱮ ᱯᱩᱨᱟᱹᱣᱮᱫ ᱠᱟᱱᱟ, ᱱᱚᱣᱟ ᱫᱚ ᱞᱟᱦᱟ ᱥᱮᱫ ᱵᱚᱱ ᱧᱮᱞᱮᱭᱟ ᱟᱨ ᱵᱚᱱ ᱵᱟᱰᱟᱭ ᱫᱟᱲᱮᱭᱟᱜᱼᱟ ᱱᱟᱦᱟᱜ᱾ ᱢᱮᱱᱠᱷᱟᱱ ᱱᱤᱛᱚᱜ ᱫᱚ ᱱᱩᱭ ᱢᱟᱱᱮ ᱟᱭᱟᱜ ᱡᱟᱦᱟᱸ ᱦᱤᱨᱳ ᱨᱮᱭᱟᱜ ᱵᱷᱩᱢᱤᱠᱟ ᱥᱮ ᱦᱤᱨᱳ ᱨᱮᱭᱟᱜ ᱮ ᱨᱳᱞ ᱮᱫ ᱛᱟᱦᱮᱱ, ᱚᱱᱟ ᱟᱫᱷᱟᱨ ᱨᱮᱜᱮ ᱟᱭᱟᱜ ᱠᱟᱹᱢᱤ ᱠᱚᱦᱚᱸ ᱱᱤᱛᱚᱜ ᱮ ᱥᱩᱨᱩ ᱟᱠᱟᱫ ᱛᱟᱭᱟ᱾ ᱟᱫᱚ ᱜᱟᱛᱮ ᱠᱚ, ᱡᱩᱫᱤ ᱱᱩᱭ ᱱᱚᱝᱠᱟ ᱜᱮ ᱟᱭᱟᱜ ᱠᱟᱹᱢᱤ ᱠᱚᱨᱮ ᱠᱷᱟᱨᱟᱭ ᱩᱛᱨᱟᱹᱣ ᱮᱱᱟ ᱥᱮ ᱠᱷᱟᱨᱟᱭ ᱢᱟᱱᱮ ᱵᱷᱟᱞᱮ ᱵᱷᱟᱹᱛᱤ ᱛᱮ ᱥᱟᱱᱟᱢ ᱣᱟᱫᱟ ᱠᱚ ᱯᱩᱨᱟᱹᱭ ᱨᱮᱭᱟᱜ ᱠᱩᱨᱩᱢᱩᱴᱩ ᱠᱮᱫᱟᱭ ᱥᱮ ᱠᱤᱪᱷᱩ ᱠᱤᱪᱷᱩᱭ ᱯᱩᱨᱟᱹᱣᱟ, ᱛᱚᱵᱮ ᱱᱩᱭ ᱫᱚ ᱟᱹᱰᱤ ᱦᱚᱲ ᱠᱚ ᱠᱩᱥᱤᱭᱟᱭᱟ᱾ ᱟᱨ ᱱᱩᱭᱟᱜ ᱯᱟᱨᱴᱤ ᱫᱚ ᱮᱠᱮᱱ ᱛᱟᱢᱤᱞᱱᱟᱰᱩ ᱢᱚᱛᱚ ᱨᱮᱫᱚ ᱵᱟᱝᱟ, ᱯᱩᱨᱟᱹ ᱵᱷᱟᱨᱚᱛ ᱫᱤᱥᱚᱢ ᱨᱮ ᱱᱟᱦᱟᱜ ᱵᱟᱹᱭ ᱵᱟᱹᱭ ᱛᱮ ᱯᱟᱥᱱᱟᱜ ᱛᱟᱭᱟ ᱟᱨ ᱱᱩᱭ ᱠᱚ ᱠᱩᱥᱤᱭᱟᱭᱟ᱾ ᱟᱫᱚ ᱥᱟᱹᱨᱤᱜᱮ ᱱᱚᱣᱟ ᱛᱟᱢᱤᱞᱱᱟᱰᱩ ᱡᱟᱦᱟᱸ ᱨᱟᱡᱽ ᱠᱟᱱ, ᱱᱚᱣᱟ ᱫᱚ ᱱᱤᱛᱚᱜ ᱟᱹᱰᱤ ᱜᱟᱱ ᱠᱟᱨᱡᱟ ᱵᱟᱨᱡᱟ ᱨᱮ ᱰᱩᱵᱩᱡ ᱟᱠᱟᱱᱟ᱾ ᱟᱨ ᱩᱱᱟᱹᱜ ᱠᱟᱨᱡᱟ ᱵᱟᱨᱡᱟ ᱨᱮ ᱰᱩᱵᱩᱡ ᱟᱠᱟᱱ ᱛᱩᱞᱩᱡ ᱨᱮᱦᱚᱸ ᱱᱩᱭ ᱱᱚᱰᱮᱱᱤᱡ ᱢᱩᱠᱷᱭᱚᱢᱚᱱᱛᱨᱤ ᱵᱮᱱᱟᱣ ᱟᱠᱟᱱᱟ᱾ ᱟᱨ ᱱᱩᱭᱟᱜ ᱠᱩᱨᱩᱢᱩᱴᱩ ᱢᱮᱱᱟᱜᱼᱟ ᱡᱮ ᱟᱡ ᱡᱟᱦᱟᱸ ᱡᱟᱦᱟᱸᱭ ᱣᱟᱫᱟ ᱟᱠᱟᱫ, ᱚᱱᱟ ᱠᱚᱫᱚ ᱯᱩᱨᱟᱹᱣ ᱨᱮᱭᱟᱜ ᱛᱮ᱾ ᱟᱫᱚ ᱜᱟᱛᱮ ᱠᱚ, ᱛᱟᱢᱤᱞᱱᱟᱰᱩ ᱨᱮ ᱵᱤᱡᱚᱭ ᱛᱷᱟᱞᱟᱯᱟᱛᱤ ᱯᱷᱞᱳᱨ ᱴᱮᱥᱴ ᱨᱮ ᱯᱩᱨᱟᱹᱯᱩᱨᱤᱭᱮ ᱯᱟᱥ ᱮᱱᱟ᱾ ᱟᱨ ᱯᱟᱥ ᱠᱟᱛᱮ ᱩᱱᱤ ᱢᱩᱠᱷᱭᱚᱢᱚᱱᱛᱨᱤ ᱵᱮᱱᱟᱣ ᱮᱱᱟ᱾ ᱟᱨ ᱢᱩᱠᱷᱭᱚᱢᱚᱱᱛᱨᱤ ᱵᱮᱱᱟᱣᱮᱱ ᱥᱟᱶ ᱛᱮᱜᱮ ᱩᱱᱤ ᱟᱭᱟᱜ ᱣᱟᱫᱟ, ᱡᱟᱦᱟᱸ ᱫᱚᱭ ᱣᱟᱫᱟ ᱞᱮᱫ ᱪᱩᱱᱟᱣ ᱞᱟᱦᱟᱨᱮ, ᱚᱱᱟ ᱠᱚ ᱵᱟᱹᱭ ᱵᱟᱹᱭ ᱛᱮ ᱯᱩᱨᱟᱹᱣ ᱨᱮᱭᱟᱜ ᱮ ᱠᱩᱨᱩᱢᱩᱴᱩᱭᱮᱫ ᱠᱟᱱᱟ᱾ ᱟᱫᱚ ᱪᱚᱞᱚ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾